ᱠᱩᱲᱢᱤ ᱥᱚᱢᱟᱡᱽ ᱨᱮᱱ ᱱᱮᱛᱟ, ᱪᱟᱦᱮ ᱡᱟᱭᱨᱟᱢ ᱢᱟᱦᱟᱛᱚ ᱢᱮᱱ, ᱥᱩᱫᱮᱥ ᱢᱟᱦᱟᱛᱚ ᱢᱮᱱ, ᱪᱚᱱᱫᱨᱚ ᱯᱨᱚᱠᱟᱥ ᱪᱳᱣᱫᱷᱩᱨᱤ ᱢᱮᱱ, ᱛᱤᱣᱟᱨᱤ ᱢᱟᱦᱟᱛᱚ ᱥᱮ ᱱᱤᱨᱢᱚᱞ ᱢᱟᱦᱟᱛᱚ ᱢᱮᱱ, ᱱᱩᱠᱩ ᱡᱚᱛᱚ ᱠᱩᱲᱢᱤ ᱥᱚᱢᱟᱡᱽ ᱨᱮᱭᱟᱜ ᱪᱮᱫ ᱠᱚ ᱵᱩᱞᱩᱝ ᱠᱚ ᱡᱚᱢ ᱮᱫᱟ᱾ ᱚᱱᱟ ᱤᱭᱟᱹᱛᱮ ᱛᱤᱨᱮ ᱥᱟᱢᱟᱡᱤᱠ ᱨᱩᱯ ᱛᱮ ᱱᱚᱝᱠᱟᱱᱟᱜ ᱟᱱᱫᱳᱞᱚᱱ ᱦᱩᱭᱩᱜ ᱠᱟᱱᱟ, ᱱᱮᱛᱤᱠ ᱥᱚᱢᱚᱨᱛᱷᱚᱱ ᱫᱚ ᱵᱟᱝ, ᱵᱤᱪᱠᱚᱢ ᱯᱷᱤᱞᱰ ᱨᱮ ᱥᱮᱱ ᱠᱟᱛᱮ ᱠᱚ ᱜᱚᱲᱚᱜ ᱠᱟᱱᱟ᱾ ᱟᱨ ᱟᱵᱚ ᱥᱚᱢᱟᱡᱽ ᱨᱮᱱ ᱱᱮᱛᱟ ᱜᱚᱲᱚ ᱢᱟ ᱥᱟᱺᱜᱤᱧ ᱨᱮᱭᱟᱜ ᱠᱟᱛᱷᱟ, ᱢᱚᱪᱟ ᱠᱷᱚᱱ ᱢᱤᱫ ᱥᱚᱵᱫᱚ ᱵᱟᱝ ᱩᱰᱩᱠᱚᱜ ᱠᱟᱱ ᱛᱟᱵᱚᱱᱟ᱾ ᱩᱱᱟᱹᱜ ᱢᱟᱨᱟᱝ ᱢᱟᱨᱟᱝ ᱱᱤᱛᱚᱜ ᱟᱵᱚ ᱛᱟᱞᱟᱨᱮ ᱱᱚᱣᱟ ᱯᱟᱨᱴᱤ ᱢᱮᱱᱟᱜᱼᱟ, ᱟᱨ ᱱᱚᱣᱟ ᱯᱟᱨᱴᱤ ᱨᱮ ᱪᱮᱫ ᱱᱤᱨᱢᱚᱞ ᱢᱩᱨᱢᱩ ᱵᱷᱚᱨᱚᱥᱟ ᱵᱟᱹᱱᱩᱜ ᱛᱟᱭᱟ? ᱯᱟᱨᱴᱤ ᱨᱮ ᱡᱩᱫᱤ ᱵᱷᱚᱨᱚᱥᱟ ᱛᱟᱦᱮᱸ ᱞᱮᱱ ᱠᱷᱟᱡ, ᱯᱟᱨᱴᱤ ᱨᱮᱱ ᱡᱩᱫᱤ ᱥᱟᱢᱟᱡᱤᱠ ᱢᱩᱫᱽᱫᱟ ᱠᱚ ᱩᱴᱷᱟᱹᱣ ᱞᱮᱠᱷᱟᱡ, ᱤᱧ ᱫᱚ ᱪᱮᱫ ᱨᱮᱱᱟᱜ ᱡᱟᱹᱨᱩᱲ ᱛᱟᱦᱮᱸ ᱠᱟᱱ ᱛᱤᱧᱟᱹ? ᱤᱧ ᱱᱚᱝᱠᱟᱧ ᱵᱩᱡᱷᱟᱹᱣ ᱮᱫᱟ, ᱡᱩᱫᱤ ᱯᱟᱠᱤᱥᱛᱟᱱ ᱨᱮᱱ ᱢᱩᱥᱞᱟᱹ ᱱᱚᱰᱮᱱ ᱠᱚ ᱯᱟᱨᱴᱤ ᱨᱮᱱ ᱦᱚᱲ ᱵᱷᱳᱴ ᱠᱚ ᱮᱢᱟ ᱠᱚ ᱠᱷᱟᱡ, ᱩᱱᱠᱩ ᱦᱚᱸ ᱱᱚᱰᱮᱱ ᱠᱚ ᱱᱟᱜᱚᱨᱤᱠᱛᱟ ᱠᱚ ᱮᱢᱟ ᱠᱚᱣᱟ᱾ ᱚᱱᱟ ᱤᱭᱟᱹᱛᱮ ᱯᱟᱨᱴᱤ ᱨᱮ ᱟᱨ ᱥᱚᱨᱠᱟᱨ ᱨᱮ ᱵᱤᱥᱣᱟᱥ ᱵᱟᱹᱱᱩᱜᱼᱟ᱾ ᱵᱷᱳᱴ ᱵᱮᱝᱠ ᱨᱮᱭᱟᱜ ᱞᱟᱞᱚᱪ ᱨᱮ ᱱᱩᱠᱩ ᱟᱹᱫᱤᱵᱟᱹᱥᱤ ᱠᱚ ᱵᱮᱱᱟᱣ ᱫᱟᱲᱮᱭᱟᱠᱚᱣᱟ᱾ ᱚᱱᱟ ᱤᱭᱟᱹᱛᱮ ᱟᱹᱫᱤᱵᱟᱹᱥᱤ ᱥᱚᱢᱟᱡᱽ ᱛᱷᱚᱲᱟ ᱜᱟᱱ ᱮᱵᱷᱮᱱ ᱟᱨ ᱪᱤᱨᱜᱟᱹᱞ ᱛᱟᱦᱮᱱ ᱡᱟᱹᱨᱩᱲ ᱜᱮᱭᱟ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱱᱚᱣᱟ ᱚᱱᱛᱚᱨ ᱟᱹᱨᱥᱤ ᱨᱮ ᱟᱨ ᱥᱟᱶᱛᱮ ᱱᱚᱣᱟ ᱥᱚᱨᱮᱱ ᱮᱯᱥ ᱨᱮ᱾ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱯᱮᱭᱟ᱾ ᱛᱚᱵᱮ ᱛᱤᱦᱤᱧ ᱤᱧ ᱢᱟᱱᱮ ᱚᱱᱛᱚᱨ ᱟᱹᱨᱥᱤ ᱛᱤᱦᱤᱧ ᱤᱧ ᱱᱚᱣᱟ ᱚᱠᱟ ᱫᱚ ᱯᱟᱹᱠᱩᱲ ᱡᱮᱞᱟ ᱨᱮᱱᱟᱜ ᱦᱤᱨᱚᱱᱯᱩᱨ ᱨᱮ ᱱᱚᱰᱮᱧ ᱦᱮᱡ ᱥᱮᱴᱮᱨ ᱟᱠᱟᱱᱟ᱾ ᱟᱫᱚ ᱱᱚᱰᱮ ᱜᱮ ᱢᱤᱫ ᱱᱚᱰᱮ ᱨᱮᱞᱤ ᱛᱟᱦᱮᱸ ᱠᱟᱱᱟ᱾ ᱟᱫᱚ ᱚᱱᱟ ᱨᱮᱞᱤ ᱵᱟᱨᱮ ᱛᱮᱜᱮ ᱢᱤᱫ ᱵᱟᱨ ᱠᱟᱛᱷᱟ ᱵᱚᱱ ᱵᱟᱰᱟᱭ ᱧᱟᱢᱟ, ᱱᱚᱰᱮ ᱨᱮᱞᱤ ᱪᱮᱫ ᱵᱟᱵᱚᱫ ᱦᱩᱭ ᱞᱮᱱᱟ᱾ ᱟᱫᱚ ᱱᱚᱰᱮ ᱱᱩᱭ ᱢᱮᱱᱟᱭᱟ, ᱱᱚᱰᱮ ᱱᱤᱨᱢᱚᱞ ᱫᱟ᱾ ᱟᱫᱚ ᱱᱩᱭ ᱥᱚᱸᱜᱮ ᱜᱮ ᱜᱟᱞᱢᱟᱨᱟᱣ ᱠᱟᱛᱮ ᱢᱤᱫ ᱵᱟᱨ ᱠᱟᱛᱷᱟ ᱱᱚᱰᱮᱱᱟᱜ ᱵᱚᱱ ᱵᱟᱰᱟᱭ ᱡᱚᱝᱟ᱾ ᱛᱚᱵᱮ ᱫᱟ, ᱡᱚᱦᱟᱨ᱾ ᱡᱚᱦᱟᱨ, ᱡᱚᱦᱟᱨ᱾ ᱛᱚᱵᱮ ᱫᱟ, ᱱᱚᱜᱼᱚᱭ ᱛᱤᱦᱤᱧ ᱱᱚᱰᱮ ᱱᱚᱣᱟ ᱦᱤᱨᱚᱱᱯᱩᱨ ᱨᱮ ᱨᱮᱞᱤ ᱦᱩᱭᱮᱱ, ᱟᱫᱚ ᱱᱚᱣᱟ ᱫᱚ ᱚᱠᱟ ᱯᱟᱨᱴᱤ ᱠᱷᱚᱱ ᱛᱟᱦᱮᱸ ᱠᱟᱱᱟ ᱱᱚᱣᱟ ᱨᱮᱞᱤ ᱫᱚ? ᱱᱚᱣᱟ ᱨᱮᱞᱤ ᱫᱚ ᱚᱠᱟᱴᱟᱜ ᱯᱟᱨᱴᱤ ᱠᱷᱚᱱ ᱦᱚᱸ ᱵᱟᱝ ᱛᱟᱦᱮᱸ ᱠᱟᱱᱟ᱾ ᱱᱚᱣᱟ ᱨᱮᱞᱤ ᱫᱚ ᱟᱹᱫᱤᱵᱟᱹᱥᱤ ᱥᱚᱢᱟᱡᱽ ᱥᱮᱫ ᱠᱷᱚᱱ ᱛᱟᱦᱮᱸ ᱠᱟᱱᱟ᱾ ᱟᱨ ᱟᱹᱫᱤᱵᱟᱹᱥᱤ ᱥᱟᱢᱟᱡᱤᱠ ᱥᱚᱝᱜᱚᱴᱷᱚᱱ ᱟᱹᱫᱤᱵᱟᱹᱥᱤ ᱚᱫᱷᱤᱠᱟᱨ ᱨᱚᱠᱪᱷᱟ ᱢᱚᱧᱪ ᱯᱟᱹᱠᱩᱲ ᱦᱚᱛᱮᱛᱮ ᱫᱮᱞᱟ ᱞᱮᱱᱟ᱾ ᱟᱨ ᱩᱱᱤ ᱜᱮ ᱦᱚᱦᱚ ᱞᱮᱫᱟ, ᱡᱟᱦᱟᱱ ᱯᱟᱨᱴᱤ ᱥᱮ ᱡᱟᱦᱟᱱ ᱫᱷᱚᱨᱚᱢ ᱥᱚᱢᱩᱫᱟᱭ ᱦᱚᱛᱮ ᱛᱮᱦᱚᱸ ᱵᱟᱝ ᱛᱟᱦᱮᱸ ᱠᱟᱱᱟ᱾ ᱟᱪᱪᱷᱟ, ᱛᱚᱵᱮ ᱫᱟ, ᱱᱚᱰᱮ ᱚᱠᱟ ᱨᱮᱞᱤ ᱦᱩᱭᱮᱱ, ᱱᱚᱜᱼᱚᱭ ᱟᱹᱰᱤ ᱰᱷᱮᱨ ᱦᱚᱲ ᱫᱩᱲᱩᱵ ᱫᱩᱲᱩᱵ ᱠᱚ ᱡᱟᱨᱣᱟ ᱞᱮᱱᱟ᱾ ᱟᱫᱚ ᱟᱹᱠᱷᱤᱨ ᱱᱚᱣᱟ ᱨᱮᱞᱤ ᱨᱮᱭᱟᱜ ᱪᱮᱫ ᱢᱟᱠᱥᱚᱫ ᱠᱟᱱᱟ, ᱢᱟᱥᱮ ᱱᱚᱣᱟ ᱛᱷᱚᱲᱟ ᱞᱟᱹᱭ ᱥᱟᱰᱮ ᱢᱮ᱾ ᱛᱮᱦᱮᱧ ᱵᱚ ᱵᱟᱰᱟᱭ ᱜᱮᱭᱟ ᱯᱟᱥᱮᱡ ᱥᱟᱱᱟᱢ ᱦᱚᱲ, ᱡᱷᱟᱲᱠᱷᱚᱸᱰ ᱫᱤᱥᱚᱢ ᱨᱮ ᱠᱩᱲᱢᱤ, ᱠᱩᱲᱢᱤ ᱟᱨ ᱢᱟᱦᱟᱛᱚ ᱡᱟᱹᱛᱤ ᱨᱮᱱ ᱦᱚᱲ ᱫᱚ ᱟᱹᱫᱤᱵᱟᱹᱥᱤ ᱵᱮᱱᱟᱜ ᱥᱟᱱᱟᱭᱮᱫ ᱠᱚᱣᱟ᱾ ᱟᱨ ᱟᱹᱫᱤᱵᱟᱹᱥᱤ ᱵᱮᱱᱟᱜ ᱞᱟᱹᱜᱤᱫ ᱜᱷᱟᱱᱮ ᱨᱮᱹᱞ ᱜᱟᱹᱰᱤ ᱠᱚ ᱨᱚᱠᱟᱣ ᱫᱟ, ᱜᱷᱟᱱᱮ ᱵᱟᱥ ᱜᱟᱹᱰᱤ ᱠᱚ ᱨᱚᱠᱟᱣ ᱫᱟ, ᱜᱷᱟᱱᱮ ᱥᱚᱲᱚᱠ ᱨᱮ ᱥᱚᱦᱨᱟᱭ ᱠᱚ ᱦᱩᱭ ᱦᱚᱪᱚᱭᱮᱫᱟ, ᱜᱷᱟᱱᱮ ᱢᱮᱱ ᱨᱳᱰ ᱨᱮ ᱰᱟᱝᱨᱟ ᱠᱚ ᱠᱷᱩᱱᱴᱟᱹᱣᱮᱫ ᱠᱚᱣᱟ᱾ ᱢᱮᱛᱟᱜ ᱢᱮ, ᱛᱟᱢᱟᱢ ᱦᱟᱛᱠᱟᱱᱰᱟ ᱠᱚ ᱟᱯᱱᱟᱨ ᱫᱟ, ᱚᱠᱟᱴᱟᱜ ᱫᱚ ᱟᱹᱫᱤᱵᱟᱹᱥᱤ ᱩᱱᱠᱩ ᱠᱚ ᱵᱮᱱᱟᱣ ᱫᱟᱲᱮᱭᱟᱜᱼᱟ᱾ ᱟᱨ ᱚᱱᱟ ᱛᱟᱭᱚᱢ ᱨᱮ ᱟᱫᱚ ᱢᱤᱫᱴᱮᱡ ᱜᱮ ᱢᱟᱱᱥᱟ ᱢᱮᱱᱟᱜ ᱛᱟᱠᱚᱣᱟ, ᱡᱮᱢᱚᱱ ᱟᱹᱫᱤᱵᱟᱹᱥᱤ ᱠᱚ ᱵᱮᱱᱟᱜ ᱟᱨ ᱟᱹᱫᱤᱵᱟᱹᱥᱤ ᱵᱮᱱᱟᱣ ᱛᱟᱭᱚᱢ ᱟᱹᱫᱤᱵᱟᱹᱥᱤ ᱟᱨᱟᱠᱥᱚᱱ ᱠᱚ ᱞᱩᱴ ᱫᱟᱲᱮᱭᱟᱜᱼᱟ, ᱟᱹᱫᱤᱵᱟᱹᱥᱤᱭᱟᱜ ᱛᱤᱨᱮ ᱚᱠᱟ ᱚᱛ ᱦᱟᱥᱟ, ᱡᱟᱭᱜᱟ ᱡᱚᱢᱤ ᱟᱨ ᱠᱷᱟᱱᱤᱡᱽ ᱥᱚᱢᱯᱚᱫᱟ ᱢᱮᱱᱟᱜᱼᱟ, ᱚᱱᱟ ᱨᱮᱭᱟᱜ ᱠᱚ ᱫᱚᱦᱚᱱ ᱫᱟᱲᱮᱭᱟᱜᱼᱟ᱾ ᱟᱪᱪᱷᱟ, ᱱᱚᱰᱮ ᱱᱤᱛᱚᱜ ᱧᱮᱞᱚᱜᱚᱜ ᱠᱟᱱᱟ, ᱱᱤᱛᱚᱜ ᱡᱟᱭᱥᱮ ᱟᱵᱚ ᱵᱷᱳᱴ ᱛᱤᱭᱟᱹᱜᱚᱜᱼᱟ, ᱟᱨ ᱵᱷᱳᱴ ᱡᱚᱠᱷᱚᱱ ᱮᱠᱮᱱ ᱯᱟᱨᱴᱤ ᱜᱮᱠᱚ ᱞᱟᱦᱟ ᱵᱟᱲᱟᱭᱟ, JMM party, BJP party, ᱠᱷᱟᱥ ᱠᱟᱛᱮ ᱱᱤᱭᱟᱹ ᱠᱤᱱ ᱵᱟᱨᱭᱟ ᱯᱟᱨᱴᱤ ᱜᱮ ᱟᱵᱚ ᱛᱟᱞᱟᱨᱮ ᱟᱹᱰᱤ ᱟᱸᱴ ᱥᱚᱠᱨᱤᱭᱚ ᱢᱮᱱᱟᱜᱼᱟ᱾ ᱟᱫᱚ ᱱᱤᱛᱚᱜ ᱱᱚᱣᱟ ᱯᱟᱨᱴᱤ, ᱱᱚᱣᱟ ᱛᱮᱦᱮᱧᱟᱜ ᱱᱚᱣᱟ ᱨᱮᱞᱤ ᱵᱟᱨᱮᱛᱮ ᱥᱮ ᱱᱚᱝᱠᱟᱱᱟᱜ ᱠᱟᱹᱢᱤ ᱵᱟᱨᱮᱛᱮ ᱱᱤᱛᱚᱜ ᱵᱟᱠᱚ ᱞᱟᱦᱟᱜ ᱠᱟᱱᱟ᱾ ᱟᱨ ᱛᱮᱦᱮᱧ ᱟᱵᱚ ᱱᱚᱣᱟ ᱥᱟᱢᱟᱡᱤᱠ ᱥᱚᱝᱜᱚᱴᱷᱚᱱ ᱜᱮ ᱩᱱᱟᱹᱜ ᱠᱩᱨᱩᱢᱩᱴᱩ ᱵᱚᱱ ᱞᱟᱜᱟᱣ ᱠᱟᱫᱟ, ᱢᱮᱱᱠᱷᱟᱱ ᱱᱩᱠᱩ ᱵᱟᱝ ᱠᱟᱛᱮ ᱟᱵᱚ ᱪᱮᱫᱟᱜ ᱵᱚᱱ ᱪᱷᱩᱴᱟᱹᱣ ᱠᱟᱱᱟ? ᱛᱮᱦᱮᱧ ᱫᱚ ᱥᱟᱱᱛᱟᱞ ᱯᱟᱨᱜᱟᱱᱟ ᱨᱮᱱ ᱦᱚᱲ ᱫᱚ ᱢᱟᱱᱥᱤᱠ ᱜᱩᱞᱟᱢ ᱨᱮ ᱢᱮᱱᱟᱜ ᱵᱚᱱᱟ᱾ ᱟᱡᱟᱫ, 1947 ᱨᱮᱵᱚ ᱟᱡᱟᱫ ᱮᱱᱟ, ᱢᱮᱱᱠᱷᱟᱱ ᱮᱱᱦᱚᱸ ᱟᱵᱚᱣᱟᱜ ᱵᱚᱦᱚᱜ ᱨᱮᱫᱚ ᱢᱟᱱᱥᱤᱠ ᱨᱩᱯ ᱛᱮ ᱜᱩᱞᱟᱢᱤ ᱢᱮᱱᱟᱜ ᱜᱮᱭᱟ᱾ ᱪᱮᱫᱟᱜ ᱡᱮ ᱯᱟᱨᱴᱤᱵᱟᱫ, ᱯᱚᱨᱤᱵᱟᱨᱵᱟᱫ ᱟᱨ ᱨᱟᱡᱽᱱᱤᱛᱤᱠ ᱫᱚᱞ ᱠᱷᱚᱱ ᱵᱟᱵᱚ ᱩᱰᱩᱠ ᱫᱟᱲᱮᱭᱟᱜ ᱠᱟᱱᱟ᱾ ᱚᱱᱟ ᱤᱭᱟᱹᱛᱮ ᱥᱚᱢᱟᱡᱽ ᱨᱮᱱᱟᱜ ᱵᱩᱜᱤ ᱵᱟᱹᱲᱤᱡ ᱵᱟᱵᱚ ᱧᱮᱞ ᱴᱷᱤᱠ ᱫᱟᱲᱮᱭᱟᱜ ᱠᱟᱱᱟ᱾ ᱟᱯᱮ ᱯᱮ ᱧᱮᱞᱟ, ᱛᱤᱨᱮ ᱵᱷᱳᱴ ᱦᱩᱭᱩᱜᱼᱟ, ᱩᱱ ᱡᱚᱠᱷᱚᱡ BJP party, JMM party ᱵᱟᱱᱟᱨ ᱠᱤᱱ ᱫᱟᱹᱲ ᱟᱹᱜᱩᱭᱟ᱾ ᱚᱲᱟᱜ ᱚᱲᱟᱜ ᱠᱚ ᱪᱟᱞᱟᱜᱼᱟ, ᱦᱚᱲ ᱟᱹᱜᱩ ᱠᱚ ᱞᱟᱹᱜᱤᱫ ᱜᱟᱹᱰᱤ ᱠᱚ ᱠᱩᱞᱟ, ᱵᱷᱳᱴ ᱦᱟᱛᱟᱣ ᱞᱟᱹᱜᱤᱫ ᱯᱚᱭᱥᱟ ᱠᱚ ᱪᱟᱯᱟᱫᱟ᱾ ᱢᱮᱱᱠᱷᱟᱱ ᱛᱤᱨᱮ ᱟᱹᱫᱤᱵᱟᱹᱥᱤ ᱚᱫᱷᱤᱠᱟᱨ ᱵᱚᱞᱮ ᱠᱚ ᱨᱮᱡ ᱵᱚᱱᱟ, ᱩᱱ ᱡᱚᱠᱷᱚᱡ ᱫᱚ ᱚᱠᱟᱴᱟᱜ ᱯᱟᱨᱴᱤ ᱨᱮᱱ ᱜᱮ ᱱᱚᱣᱟ ᱵᱟᱵᱚᱫ ᱫᱚ ᱵᱟᱠᱚ ᱨᱚᱲᱟ᱾ ᱢᱮᱱᱠᱷᱟᱱ ᱱᱚᱰᱮᱱ ᱠᱚ ᱢᱟᱥᱩᱢ ᱟᱨ ᱵᱷᱳᱞᱮ ᱵᱷᱟᱞᱟ ᱡᱟᱱᱛᱟ ᱦᱚᱸ ᱱᱩᱱᱟᱹᱜ ᱠᱚ ᱞᱩᱲᱩᱣᱟ, ᱵᱚᱞᱮ ᱯᱟᱨᱴᱤ ᱨᱮᱱ ᱡᱟᱦᱟᱸ ᱛᱤᱱ ᱨᱮᱜᱮ ᱠᱚ ᱨᱚᱲ, ᱚᱱᱟ ᱜᱮᱠᱚ ᱟᱸᱡᱚᱢᱟ, ᱩᱱᱠᱩᱣᱟᱜ ᱨᱮᱞᱤ ᱨᱮᱠᱚ ᱪᱟᱞᱟᱜᱼᱟ᱾ ᱢᱮᱱᱠᱷᱟᱱ ᱛᱤᱨᱮ ᱥᱟᱢᱟᱡᱤᱠ ᱨᱩᱯ ᱛᱮ ᱥᱚᱢᱟᱡᱽ ᱨᱮᱭᱟᱜ ᱠᱟᱛᱷᱟ ᱞᱮ ᱦᱚᱦᱚᱭᱟ, ᱥᱟᱢᱟᱡᱤᱠ ᱞᱟᱹᱲᱦᱟᱹᱭ ᱞᱟᱹᱜᱤᱫ ᱱᱮᱣᱛᱟ ᱥᱮ ᱰᱷᱟᱹᱨᱣᱟᱹᱜ ᱞᱮ ᱦᱩᱭ ᱦᱚᱪᱚᱭᱟ, ᱵᱟᱠᱚ ᱥᱮᱴᱮᱨᱚᱜᱼᱟ᱾ ᱟᱫᱚ ᱟᱹᱰᱤ ᱢᱟᱨᱟᱝ ᱵᱷᱟᱵᱽᱱᱟ ᱨᱮᱭᱟᱜ ᱠᱟᱛᱷᱟ ᱠᱟᱱᱟ᱾ ᱛᱮᱦᱮᱧ ᱥᱟᱱᱛᱟᱞ ᱯᱟᱨᱜᱟᱱᱟ ᱨᱮᱱ ᱦᱚᱲ ᱪᱤᱱᱛᱟᱹᱱ ᱢᱟᱱᱛᱷᱟᱱ ᱟᱨ ᱜᱩᱱᱟᱹᱱᱚᱜ ᱡᱟᱹᱨᱩᱲ ᱠᱟᱱ ᱛᱟᱠᱚᱣᱟ᱾ ᱟᱹᱠᱷᱤᱨ ᱪᱮᱫ ᱦᱩᱭᱩᱜ ᱠᱟᱱᱟ? ᱡᱟᱦᱟᱸᱭ ᱱᱮᱛᱟ ᱢᱚᱱᱛᱨᱤ ᱱᱚᱰᱮ ᱠᱷᱚᱡ ᱠᱚ ᱵᱮᱱᱟᱣᱮᱫ ᱠᱚᱣᱟ, ᱪᱩᱱᱟᱹᱜ ᱠᱟᱱᱟ ᱠᱚ, ᱪᱮᱫ ᱟᱠᱚᱣᱟᱜ ᱥᱚᱢᱟᱡᱽ ᱨᱮᱭᱟᱜ ᱟᱣᱟᱡᱽ ᱠᱚ ᱨᱟᱠᱟᱵ ᱫᱟ? ᱵᱟᱠᱚ ᱨᱟᱠᱟᱵ ᱫᱟ᱾ ᱟᱵᱚ ᱥᱟᱱᱛᱟᱲ ᱯᱟᱨᱜᱟᱱᱟ ᱠᱷᱚᱡ ᱵᱟᱨᱦᱮ ᱵᱚᱱ ᱧᱮᱞ ᱞᱮᱠᱷᱟᱱ, ᱠᱩᱲᱢᱤ ᱥᱚᱢᱟᱡᱽ ᱨᱮᱱ ᱱᱮᱛᱟ, ᱪᱟᱦᱮ ᱡᱟᱭᱨᱟᱢ ᱢᱟᱦᱟᱛᱚ ᱢᱮᱱ, ᱥᱩᱫᱮᱥ ᱢᱟᱦᱟᱛᱚ ᱢᱮᱱ, ᱪᱚᱱᱫᱨᱚ ᱯᱨᱚᱠᱟᱥ ᱪᱳᱣᱫᱷᱩᱨᱤ ᱢᱮᱱ, ᱛᱤᱣᱟᱨᱤ ᱢᱟᱦᱟᱛᱚ ᱥᱮ ᱱᱤᱨᱢᱚᱞ ᱢᱟᱦᱟᱛᱚ ᱢᱮᱱ, ᱱᱩᱠᱩ ᱡᱚᱛᱚ ᱠᱩᱲᱢᱤ ᱥᱚᱢᱟᱡᱽ ᱨᱮᱭᱟᱜ ᱪᱮᱫ ᱠᱚ ᱵᱩᱞᱩᱝ ᱠᱚ ᱡᱚᱢ ᱫᱟ᱾ ᱚᱱᱟ ᱤᱭᱟᱹᱛᱮ ᱛᱤᱨᱮ ᱥᱟᱢᱟᱡᱤᱠ ᱨᱩᱯ ᱛᱮ ᱱᱚᱝᱠᱟᱱᱟᱜ ᱟᱱᱫᱳᱞᱚᱱ ᱦᱩᱭᱩᱜ ᱠᱟᱱᱟ, ᱱᱮᱛᱤᱠ ᱥᱚᱢᱚᱨᱛᱷᱚᱱ ᱫᱚ ᱵᱟᱝ, ᱵᱤᱥᱠᱚᱢ ᱯᱷᱤᱞᱰ ᱨᱮ ᱥᱮᱱ ᱠᱟᱛᱮ ᱠᱚ ᱜᱚᱲᱚᱜ ᱠᱟᱱᱟ᱾ ᱟᱨ ᱟᱵᱚ ᱥᱚᱢᱟᱡᱽ ᱨᱮᱱ ᱱᱮᱛᱟ ᱜᱚᱲᱚ ᱢᱟ ᱥᱟᱺᱜᱤᱧ ᱨᱮᱭᱟᱜ ᱠᱟᱛᱷᱟ, ᱢᱚᱪᱟ ᱠᱷᱚᱱ ᱢᱤᱫ ᱥᱚᱵᱫᱚ ᱵᱟᱝ ᱩᱰᱩᱠᱚᱜ ᱠᱟᱱ ᱛᱟᱠᱚᱣᱟ᱾ ᱢᱮᱱᱠᱷᱟᱱ ᱟᱵᱚᱨᱮᱱ ᱵᱷᱳᱞᱟ ᱵᱷᱟᱞᱟ ᱡᱟᱱᱛᱟ, ᱟᱵᱚᱨᱮᱱ ᱦᱚᱲ, ᱩᱱᱠᱩ ᱱᱮᱛᱟ ᱛᱟᱭᱚᱢ ᱛᱟᱭᱚᱢ ᱛᱮ ᱡᱤᱱᱫᱟᱵᱟᱫ, ᱢᱩᱨᱫᱟᱵᱟᱫ ᱠᱚ ᱦᱚᱦᱚᱭᱟ᱾ ᱟᱠᱚ ᱟᱛᱳ ᱨᱮ ᱛᱤᱨᱮ ᱠᱚ ᱦᱤᱡᱩᱜᱼᱟ, ᱡᱟᱸᱜᱟ ᱟᱹᱨᱩᱵ ᱠᱟᱛᱮ ᱠᱚ ᱫᱟᱨᱟᱢ ᱠᱚᱣᱟ᱾ ᱩᱱᱟᱹᱜ ᱢᱟᱨᱟᱝ ᱢᱟᱨᱟᱝ ᱱᱤᱛᱚᱜ ᱟᱵᱚ ᱛᱟᱞᱟᱨᱮ ᱱᱚᱣᱟ ᱯᱟᱨᱴᱤ ᱢᱮᱱᱟᱜᱼᱟ, ᱟᱨ ᱱᱚᱣᱟ ᱯᱟᱨᱴᱤ ᱨᱮ ᱪᱮᱫ ᱱᱤᱨᱢᱚᱞ ᱢᱩᱨᱢᱩ ᱵᱷᱚᱨᱚᱥᱟ ᱵᱟᱹᱱᱩᱜ ᱛᱟᱭᱟ? ᱯᱟᱨᱴᱤ ᱨᱮ ᱡᱩᱫᱤ ᱵᱷᱚᱨᱚᱥᱟ ᱛᱟᱦᱮᱸ ᱞᱮᱱ ᱠᱷᱟᱡ, ᱯᱟᱨᱴᱤ ᱨᱮᱱ ᱡᱩᱫᱤ ᱥᱟᱢᱟᱡᱤᱠ ᱢᱩᱫᱽᱫᱟ ᱠᱚ ᱩᱴᱷᱟᱹᱣ ᱞᱮᱠᱷᱟᱡ, ᱤᱧ ᱫᱚ ᱪᱮᱫ ᱨᱮᱱᱟᱜ ᱡᱟᱹᱨᱩᱲ ᱛᱟᱦᱮᱸ ᱠᱟᱱ ᱛᱤᱧᱟᱹ ᱛᱮᱦᱮᱧ ᱱᱚᱝᱠᱟᱱᱟᱜ ᱟᱱᱫᱳᱞᱚᱱ ᱦᱩᱭ ᱦᱚᱪᱚᱭ ᱞᱟᱹᱜᱤᱫ ᱟᱨ ᱱᱚᱰᱮ ᱦᱤᱡᱩᱜ ᱞᱟᱹᱜᱤᱫ? ᱪᱮᱫ ᱡᱮᱮᱢᱮᱢ ᱨᱮᱱ ᱦᱚᱲ, ᱩᱱᱠᱩ ᱢᱟ ᱠᱷᱩᱫ ᱩᱱᱠᱩ ᱨᱮᱱ ᱥᱟᱝᱥᱚᱫ ᱵᱤᱫᱷᱟᱭᱚᱠ ᱢᱟ 2018 ᱨᱮ ᱠᱩᱲᱢᱤᱭᱟᱜ ᱢᱟᱝ ᱯᱚᱛᱨᱚ ᱠᱚ ᱚᱱᱟ ᱨᱮᱠᱚ ᱥᱤᱜᱽᱱᱮᱪᱟᱨ ᱞᱮᱫ, ᱠᱩᱲᱢᱤ ᱟᱹᱫᱤᱵᱟᱹᱥᱤ ᱵᱮᱱᱟᱜ ᱞᱟᱹᱜᱤᱫ ᱠᱚ ᱥᱚᱢᱚᱨᱛᱷᱚᱱᱟᱜ ᱠᱚ, ᱦᱮᱸ ᱥᱮ ᱵᱟᱝ? ᱵᱤᱡᱮᱯᱤ ᱦᱚᱸ ᱩᱱᱠᱩᱣᱟᱜ ᱵᱷᱳᱴ ᱵᱮᱝᱠ ᱞᱟᱹᱜᱤᱫ ᱚᱱᱟᱭ ᱪᱤᱠᱟᱹᱭᱮᱫᱟ᱾ ᱟᱫᱚ ᱛᱮᱦᱮᱧ ᱫᱚ ᱯᱟᱨᱴᱤ ᱫᱚ ᱵᱷᱳᱴ ᱵᱮᱝᱠ ᱨᱮᱭᱟᱜ ᱨᱟᱡᱽᱱᱤᱛᱤ ᱨᱮᱠᱚ ᱡᱤᱣᱮᱫᱚᱜ ᱠᱟᱱᱟ᱾ ᱢᱮᱱᱠᱷᱟᱱ ᱤᱧᱟᱹᱜ ᱫᱚ ᱵᱷᱳᱴ ᱵᱮᱝᱠ ᱥᱟᱶ ᱢᱚᱛᱞᱚᱵ ᱫᱚ ᱵᱟᱹᱱᱩᱜᱼᱟ᱾ ᱤᱧ ᱵᱩᱡᱷᱟᱹᱣ ᱫᱟ ᱟᱹᱫᱤᱵᱟᱹᱥᱤ ᱥᱚᱢᱟᱡᱽ ᱨᱮᱱ ᱠᱟᱹᱱᱟᱹᱧ, ᱵᱟᱛᱚᱨ ᱥᱤᱠᱪᱷᱤᱛ ᱠᱚᱲᱟ, ᱤᱧᱟᱹᱜ ᱡᱤᱢᱢᱮᱫᱟᱨᱤ ᱵᱮᱱᱟᱜ ᱠᱟᱱᱟ ᱵᱚᱞᱮ ᱥᱟᱢᱟᱡᱤᱠ ᱢᱩᱫᱽᱫᱟ ᱨᱟᱠᱟᱵ, ᱥᱟᱢᱟᱡᱤᱠ ᱨᱩᱯ ᱛᱮ ᱥᱚᱢᱟᱡᱽ ᱥᱚᱥᱚᱠᱛ ᱟᱨ ᱛᱤᱨᱮ ᱥᱚᱢᱟᱡᱽ ᱨᱮᱭᱟᱜ ᱦᱚᱠ ᱚᱫᱷᱤᱠᱟᱨ ᱨᱮᱭᱟᱜ ᱠᱟᱛᱷᱟ ᱦᱤᱡᱩᱜᱼᱟ, ᱩᱱ ᱡᱚᱠᱷᱚᱡ ᱦᱚᱲ ᱛᱟᱞᱟᱨᱮ ᱥᱮᱴᱮᱨᱚᱜ ᱟᱨ ᱱᱚᱝᱠᱟᱱᱟᱜ ᱠᱟᱛᱷᱟ ᱨᱟᱠᱟᱵ᱾ ᱟᱫᱚ ᱱᱚᱣᱟ ᱨᱮ ᱱᱩᱠᱩ ᱠᱩᱲᱢᱤ ᱱᱩᱠᱩ ᱫᱚ ᱢᱮᱱ ᱫᱟᱠᱚ ᱵᱚᱞᱮ ᱟᱞᱮᱭᱟᱜ ᱫᱚ ᱟᱞᱮᱭᱟᱜ ᱚᱫᱷᱤᱠᱟᱨ ᱞᱮ ᱠᱷᱚᱡᱽ ᱠᱟᱱᱟ᱾ ᱟᱫᱚ ᱟᱯᱮ ᱫᱚ ᱪᱮᱫ ᱦᱟᱥᱚᱭᱮᱫ ᱯᱮᱭᱟ? ᱟᱫᱚ ᱩᱱᱠᱩ ᱟᱠᱚᱣᱟᱜ ᱚᱫᱷᱤᱠᱟᱨ ᱠᱚ ᱠᱷᱚᱡᱽ ᱠᱟᱱᱟ᱾ ᱪᱮᱫᱟᱜ ᱟᱹᱫᱤᱵᱟᱹᱥᱤ ᱜᱮ ᱪᱮᱫᱟᱜ ᱵᱮᱱᱟᱜ ᱥᱟᱱᱟᱭᱮᱫ ᱠᱚᱣᱟ? ᱮᱥᱥᱤ ᱪᱮᱫᱟᱜ ᱵᱟᱠᱚ ᱵᱮᱱᱟᱜ ᱠᱟᱱᱟ? ᱟᱨ ᱟᱨᱟᱠᱥᱚᱱ ᱨᱮᱭᱟᱜ ᱞᱟᱵᱷ ᱢᱟ ᱠᱚ ᱧᱟᱢᱮᱫ ᱜᱮ, ᱳᱵᱤᱥᱤ ᱥᱩᱪᱤ ᱨᱮ ᱢᱮᱱᱟᱜ ᱠᱚᱣᱟ᱾ ᱟᱹᱠᱷᱤᱨ ᱚᱫᱷᱤᱠᱟᱨ ᱪᱮᱫ ᱨᱮᱱᱟᱜ ᱚᱫᱷᱤᱠᱟᱨ ᱡᱟᱹᱨᱩᱲ ᱟᱠᱚ ᱠᱟᱱᱟ? ᱡᱚᱭᱨᱟᱢ ᱢᱟᱦᱟᱛᱚᱭ ᱢᱮᱱ ᱮᱫᱟ ᱵᱚᱞᱮ ᱤᱰᱟᱵᱞᱤᱭᱩᱮᱥ ᱨᱮᱭᱟᱜ ᱛᱟᱡᱽ ᱨᱮ ᱤᱧ ᱱᱩᱠᱩ ᱥᱚᱝᱨᱚᱠᱷᱚᱱ ᱤᱧ ᱮᱢᱟ ᱠᱚᱣᱟ᱾ ᱢᱮᱱᱠᱷᱟᱱ ᱩᱱᱤ ᱦᱚᱲ ᱪᱮᱫᱟᱜ ᱮ ᱯᱟᱞᱴᱟᱣ ᱮᱱᱟ? ᱪᱮᱫᱟᱜ ᱱᱤᱛ ᱟᱹᱫᱤᱵᱟᱹᱥᱤ ᱵᱮᱱᱟᱜ ᱮ ᱢᱮᱱᱫᱟ? ᱟᱫᱚ ᱩᱱᱠᱩ ᱠᱚ ᱢᱮᱱᱫᱟ, ᱟᱞᱮᱭᱟᱜ ᱚᱫᱷᱤᱠᱟᱨ ᱞᱮ ᱠᱷᱚᱡᱚᱜ ᱠᱟᱱᱟ, ᱮᱴᱟᱜ ᱦᱚᱲ ᱫᱚ ᱪᱮᱫ ᱪᱟᱞᱟᱭᱮᱫ ᱠᱚᱣᱟ? ᱟᱢ ᱚᱱᱠᱟ ᱢᱟ ᱡᱟᱦᱟᱸᱭᱟᱜ ᱠᱷᱮᱛ ᱜᱮᱢ ᱥᱤ, ᱟᱨᱮᱢ ᱢᱮᱱᱟ, ᱤᱧ ᱦᱚᱸ ᱤᱧᱟᱹᱜ ᱤᱧ ᱠᱟᱹᱢᱤ ᱠᱟᱱᱟ, ᱤᱧ ᱵᱟᱰᱟᱭᱟ ᱵᱚᱞᱮ ᱤᱧᱟᱹᱜ ᱠᱷᱮᱛ ᱠᱟᱱᱟ᱾ ᱟᱫᱚ ᱱᱚᱝᱠᱟ ᱫᱚ ᱛᱷᱚᱲᱮ ᱦᱩᱭᱩᱜᱼᱟ᱾ ᱟᱢ ᱩᱴ ᱯᱟᱴᱟᱝ ᱮᱢ ᱢᱟᱜᱟ, ᱮᱴᱟᱜ ᱦᱚᱲᱟᱜ ᱚᱲᱟᱜ ᱨᱮ ᱵᱚᱞᱚᱜ ᱨᱮᱭᱟᱜ ᱮᱢ ᱠᱩᱨᱩᱢᱩᱴᱩᱭᱟ, ᱪᱮᱫ ᱚᱱᱟ ᱚᱲᱟᱜ ᱨᱮᱱ ᱦᱚᱲ ᱡᱟᱵᱟᱵ ᱵᱟᱠᱚ ᱮᱢᱚᱜᱼᱟ, ᱛᱷᱤᱨ ᱠᱚᱜᱼᱟ ᱠᱚ? ᱡᱟᱹᱨᱩᱲ ᱠᱚ ᱮᱢᱚᱜᱼᱟ᱾ ᱟᱢ ᱟᱢᱟᱜ ᱮᱢ ᱢᱟᱜ ᱫᱟ, ᱟᱢᱟᱜ ᱡᱟᱭᱜᱟ ᱨᱮ ᱢᱟᱜ ᱢᱮ᱾ OBC ᱥᱩᱪᱤ ᱨᱮ ᱛᱤᱱᱟᱹᱜ ᱟᱯᱮ ᱢᱚᱡᱽᱵᱩᱛ ᱫᱟᱲᱮᱭᱟᱜᱼᱟ, ᱟᱨᱟᱠᱥᱚᱱ ᱵᱟᱲᱦᱟᱣ ᱦᱚᱪᱚᱭ ᱯᱮ, ᱚᱱᱟ ᱨᱮᱭᱟᱜ ᱢᱟᱜ ᱯᱮ᱾ ᱟᱯᱮ OBC ᱥᱩᱪᱤ ᱨᱮ ᱟᱞᱟᱜᱽ ᱛᱮ ᱠᱚᱞᱚᱢ ᱦᱟᱛᱟᱣ ᱡᱚᱝ ᱯᱮ, ᱚᱱᱟ ᱨᱮᱭᱟᱜ ᱢᱟᱜ ᱯᱮ᱾ ᱟᱹᱫᱤᱵᱟᱹᱥᱤᱭᱟᱜ ᱛᱷᱟᱹᱨᱤ ᱨᱮ ᱛᱤ ᱫᱚᱦᱚᱭ ᱨᱮ ᱪᱮᱫᱟᱜ ᱯᱮ ᱠᱩᱨᱩᱢᱩᱴᱩᱭᱮᱫᱟ? ᱚᱱᱟ ᱨᱮᱭᱟᱜ ᱡᱚᱵᱟᱵ ᱠᱟᱱᱟ ᱱᱚᱣᱟ ᱫᱚ᱾ ᱟᱪᱪᱷᱟ, ᱟᱹᱫᱤᱵᱟᱹᱥᱤ ᱟᱵᱚ ᱩᱱᱠᱩ ᱠᱚ ᱵᱮᱱᱟᱣ ᱞᱮᱱᱠᱷᱟᱱ ᱟᱵᱚᱣᱟᱜ ᱪᱮᱫ ᱪᱮᱫ ᱠᱚ ᱜᱷᱟᱴᱟ ᱦᱩᱭ ᱫᱟᱲᱮᱭᱟᱜᱼᱟ? ᱥᱟᱯᱷᱟ ᱥᱟᱹᱯᱷᱤ ᱠᱟᱛᱷᱟ ᱠᱟᱱᱟ, ᱩᱱᱠᱩ ᱫᱚᱠᱚ ᱫᱤᱠᱩ ᱠᱟᱱᱟ᱾ ᱫᱤᱠᱩ ᱢᱚᱛᱞᱚᱵ ᱚᱠᱚᱭ ᱫᱚ ᱥᱮᱫᱟᱭ ᱠᱷᱚᱱ ᱠᱚ ᱫᱤᱠ ᱫᱤᱠᱟᱹᱣ ᱟᱠᱟᱫ ᱵᱚᱱ, ᱥᱮᱫᱟᱭ ᱠᱷᱚᱱ ᱫᱤᱠ ᱫᱤᱠᱟᱹᱣ ᱠᱟᱛᱮ ᱚᱠᱚᱭ ᱫᱚ ᱟᱵᱚᱣᱟᱜ ᱢᱟᱭᱟᱢ ᱠᱚ ᱪᱮᱯᱮᱡ ᱟᱠᱟᱫ᱾ ᱟᱫᱚ ᱱᱩᱠᱩ ᱫᱚ ᱟᱯᱟᱨ ᱠᱟᱥᱴ ᱠᱟᱱᱟ ᱠᱚ, ᱪᱮᱛᱟᱱ ᱜᱮᱭᱟ ᱠᱚ ᱟᱵᱚ ᱠᱷᱚᱡ, ᱥᱟᱢᱟᱡᱤᱠ ᱨᱩᱯ ᱛᱮᱠᱚ ᱠᱮᱴᱮᱡ ᱜᱮᱭᱟ, ᱟᱨᱛᱷᱤᱠ ᱨᱩᱯ ᱛᱮᱠᱚ ᱢᱚᱡᱽᱵᱩᱛ ᱜᱮᱭᱟ, ᱥᱤᱠᱪᱷᱤᱛ ᱜᱮᱭᱟ ᱠᱚ, ᱡᱚᱛᱚ ᱡᱟᱭᱜᱟ ᱨᱮ ᱱᱩᱠᱩᱣᱟᱜ ᱵᱚᱞᱵᱟᱞᱟ ᱢᱮᱱᱟᱜᱼᱟ᱾ ᱟᱫᱚ ᱱᱩᱠᱩ ᱟᱵᱚᱣᱟᱜ ᱟᱹᱫᱤᱵᱟᱹᱥᱤ ᱥᱩᱪᱤ ᱨᱮᱠᱚ ᱥᱮᱞᱮᱫ ᱞᱮᱱᱠᱷᱟᱱ ᱥᱟᱱᱟᱢ ᱟᱨᱟᱠᱥᱚᱱ ᱩᱱᱠᱩ ᱠᱚ ᱡᱚᱢ ᱪᱟᱵᱟᱭᱟ, ᱥᱟᱱᱟᱢ ᱚᱫᱷᱤᱠᱟᱨ ᱩᱱᱠᱩ ᱠᱚ ᱡᱚᱢ ᱪᱟᱵᱟᱭᱟ᱾ ᱟᱫᱚ ᱟᱵᱚ ᱫᱚ ᱪᱮᱫ ᱵᱚ ᱪᱤᱠᱟᱹᱭᱟ? ᱪᱮᱫ ᱦᱚᱸ ᱵᱟᱝ, ᱪᱮᱫ ᱜᱮ ᱵᱟᱵᱚ ᱧᱟᱢᱟ ᱞᱟᱵᱷ ᱟᱹᱫᱤᱵᱟᱹᱥᱤ ᱥᱩᱪᱤ ᱨᱮᱭᱟᱜ᱾ ᱟᱫᱚ ᱚᱱᱟ ᱤᱭᱟᱹᱛᱮ ᱵᱤᱨᱳᱫᱷ ᱡᱟᱹᱨᱩᱲ ᱠᱟᱱᱟ᱾ ᱛᱮᱦᱮᱧ ᱡᱩᱫᱤ ᱵᱟᱵᱚ ᱵᱤᱨᱳᱫᱷᱟ, ᱥᱚᱢᱚᱭ ᱨᱮ ᱡᱟᱵᱟᱵ ᱵᱟᱵᱚ ᱮᱢᱚᱜᱼᱟ, ᱥᱟᱵᱷᱟᱵᱤᱠ ᱠᱟᱱ ᱜᱮᱭᱟ ᱱᱩᱠᱩ ᱟᱹᱫᱤᱵᱟᱹᱥᱤ ᱥᱩᱪᱤ ᱨᱮᱠᱚ ᱥᱮᱞᱮᱫᱚᱜᱼᱟ᱾ ᱟᱨ ᱥᱮᱞᱮᱫ ᱠᱟᱛᱮ ᱟᱹᱫᱤᱵᱟᱹᱥᱤᱭᱟᱜ ᱛᱷᱟᱹᱨᱤ ᱨᱮᱭᱟᱜ ᱛᱤᱱᱟᱹᱜ ᱫᱟᱠᱟ ᱠᱟᱱᱟ, ᱛᱤᱱᱟᱹᱜ ᱦᱤᱥᱟᱹ ᱠᱟᱱᱟ, ᱡᱚᱛᱚ ᱠᱚ ᱡᱚᱢ ᱪᱟᱵᱟᱭᱟ᱾ ᱢᱤᱫ ᱵᱟᱨ ᱦᱚᱲ ᱱᱚᱣᱟ ᱜᱩᱢᱟᱱ ᱢᱮᱱᱟᱜ ᱛᱟᱠᱚᱣᱟ, ᱟᱨᱮ ᱱᱩᱠᱩ ᱫᱚ ᱟᱹᱫᱤᱵᱟᱹᱥᱤ ᱨᱮ ᱵᱟᱠᱚ ᱥᱮᱞᱮᱫ ᱫᱟᱲᱮᱭᱟᱜᱼᱟ᱾ ᱱᱚᱣᱟ ᱤᱭᱟᱹᱛᱮ ᱵᱟᱠᱚ ᱥᱮᱞᱮᱫ ᱫᱟᱲᱮᱭᱟᱜᱼᱟ, ᱪᱮᱫᱟᱜ ᱡᱮ ᱥᱚᱝᱵᱤᱫᱷᱟᱱ ᱢᱮᱱᱟᱜᱼᱟ, ᱟᱵᱚᱭ ᱨᱟᱠᱷᱟ᱾ ᱥᱚᱨᱠᱟᱨ ᱠᱟᱱᱟᱭ ᱦᱟᱢᱮᱥᱟ ᱥᱚᱝᱵᱤᱫᱷᱟᱱ ᱨᱮᱭᱟᱜ ᱪᱤᱠᱟᱹᱭᱫᱟ, ᱥᱚᱝᱥᱳᱫᱷᱚᱱ ᱫᱟ ᱟᱨ ᱱᱟᱣᱟ ᱱᱟᱣᱟ ᱠᱟᱹᱱᱩᱱᱮ ᱵᱮᱱᱟᱣ ᱮᱫᱟ᱾ ᱚᱠᱚᱭ ᱦᱚᱸ ᱵᱟᱠᱚ ᱵᱟᱲᱟᱭ ᱠᱟᱱ ᱛᱟᱦᱮᱱᱟ ᱵᱚᱞᱮ ᱫᱷᱟᱨᱟ 370 ᱡᱚᱢᱢᱩ ᱠᱟᱥᱢᱤᱨ ᱠᱚ ᱚᱪᱚᱜᱟ, ᱢᱮᱱᱠᱷᱟᱱ ᱛᱮᱦᱮᱧ ᱚᱪᱚᱜ ᱮᱱᱟ, ᱦᱮᱸ ᱥᱮ ᱵᱟᱝ? ᱱᱚᱰᱮ ᱠᱷᱚᱡ ᱱᱩᱠᱩᱣᱟᱜ ᱵᱤᱫᱷᱟᱭᱚᱠ ᱚᱱᱩᱥᱚᱝᱥᱟ ᱠᱟᱛᱮ ᱠᱮᱱᱫᱨᱚ ᱠᱚ ᱠᱩᱞ ᱪᱩᱠᱟᱹᱣ ᱠᱟᱫᱟ᱾ ᱛᱮᱦᱮᱧ ᱵᱷᱳᱴ ᱵᱮᱝᱠ ᱨᱮᱭᱟᱜ ᱞᱟᱞᱚᱪ ᱨᱮ ᱱᱚᱰᱮᱱᱤᱡ ᱥᱚᱨᱠᱟᱨ, ᱪᱟᱦᱮ ᱱᱚᱰᱮᱱᱤᱡ ᱠᱟᱱ ᱪᱟᱦᱮ ᱵᱟᱝ ᱠᱟᱱ, ᱡᱩᱫᱤ ᱟᱡ ᱵᱷᱳᱴ ᱮ ᱮᱢᱟᱭ ᱠᱷᱟᱱ ᱩᱱᱠᱩ ᱜᱮ ᱵᱷᱳᱴᱟᱨ ᱠᱟᱨᱰ ᱟᱨ ᱟᱫᱷᱟᱨ ᱠᱟᱨᱰ ᱠᱚ ᱵᱮᱱᱟᱣ ᱟᱠᱚ ᱠᱟᱱᱟ᱾ ᱤᱧ ᱱᱚᱝᱠᱟᱧ ᱵᱩᱡᱷᱟᱹᱣ ᱮᱫᱟ, ᱡᱩᱫᱤ ᱯᱟᱠᱤᱥᱛᱟᱱ ᱨᱮᱱ ᱢᱩᱥᱞᱟᱹ ᱱᱚᱰᱮᱱ ᱠᱚ ᱯᱟᱨᱴᱤ ᱨᱮᱱ ᱦᱚᱲ ᱵᱷᱳᱴ ᱠᱚ ᱮᱢᱟ ᱠᱚ ᱠᱷᱟᱡ, ᱩᱱᱠᱩ ᱦᱚᱸ ᱱᱚᱰᱮᱱ ᱠᱚ ᱱᱟᱜᱚᱨᱤᱠᱛᱟ ᱠᱚ ᱮᱢᱟ ᱠᱚᱣᱟ᱾ ᱚᱱᱟ ᱤᱭᱟᱹᱛᱮ ᱯᱟᱨᱴᱤ ᱨᱮ ᱟᱨ ᱥᱚᱨᱠᱟᱨ ᱨᱮ ᱵᱤᱥᱣᱟᱥ ᱵᱟᱹᱱᱩᱜᱼᱟ᱾ ᱵᱷᱳᱴ ᱵᱮᱝᱠ ᱨᱮᱭᱟᱜ ᱞᱟᱞᱚᱪ ᱨᱮ ᱱᱩᱠᱩ ᱟᱹᱫᱤᱵᱟᱹᱥᱤ ᱠᱚ ᱵᱮᱱᱟᱣ ᱫᱟᱲᱮᱭᱟᱠᱚᱣᱟ᱾ ᱚᱱᱟ ᱤᱭᱟᱹᱛᱮ ᱟᱹᱫᱤᱵᱟᱹᱥᱤ ᱥᱚᱢᱟᱡᱽ ᱛᱷᱚᱲᱟ ᱜᱟᱱ ᱮᱵᱷᱮᱱ ᱟᱨ ᱪᱤᱨᱜᱟᱹᱞ ᱛᱟᱦᱮᱱ ᱡᱟᱹᱨᱩᱲ ᱜᱮᱭᱟ᱾ ᱟᱪᱪᱷᱟ, ᱱᱚᱣᱟ ᱯᱟᱨᱴᱤ, ᱩᱱᱟᱹᱜ ᱢᱟᱨᱟᱝ ᱢᱟᱨᱟᱝ ᱯᱟᱨᱴᱤ ᱪᱷᱳᱲ ᱠᱟᱛᱮ ᱛᱤᱦᱤᱧ ᱱᱤᱨᱢᱚᱞ ᱢᱩᱨᱢᱩ ᱱᱚᱣᱟ ᱨᱮᱞᱤ ᱩᱰᱩᱠ ᱟᱠᱟᱫᱟ᱾ ᱟᱫᱚ ᱱᱚᱣᱟ ᱩᱱᱠᱩ ᱪᱷᱳᱲ ᱠᱟᱛᱮ, ᱚᱱᱟ ᱯᱟᱨᱴᱤ ᱠᱷᱚᱱ ᱟᱞᱟᱜᱽ ᱠᱟᱛᱮ ᱱᱤᱨᱢᱚᱞ ᱢᱩᱨᱢᱩ ᱱᱚᱣᱟ ᱩᱱᱠᱩ ᱠᱩᱲᱢᱤᱭᱟᱜ ᱩᱱᱠᱩ ᱵᱤᱨᱳᱫᱷ ᱨᱮ ᱛᱤᱱᱟᱹᱜ ᱥᱚᱯᱷᱚᱞᱛᱟᱭ ᱧᱟᱢᱟ ᱩᱢᱤᱫ ᱮᱫᱟ? ᱡᱚᱛᱚ ᱠᱷᱚᱱ ᱞᱟᱦᱟ ᱫᱚ ᱱᱚᱣᱟ ᱵᱷᱨᱚᱢ ᱩᱰᱩᱠ ᱡᱟᱹᱨᱩᱲ ᱠᱟᱱᱟ᱾ ᱱᱚᱣᱟ ᱨᱮᱞᱤ ᱫᱚ ᱱᱤᱨᱢᱚᱞ ᱢᱩᱨᱢᱩ ᱫᱚ ᱵᱟᱭ ᱩᱰᱩᱠ ᱠᱟᱫᱟ᱾ ᱱᱚᱣᱟ ᱨᱮᱞᱤ ᱫᱚ ᱟᱹᱫᱤᱵᱟᱹᱥᱤ ᱥᱚᱢᱟᱡᱽ ᱨᱮᱱ ᱦᱚᱲ ᱠᱚ ᱩᱰᱩᱠ ᱠᱟᱫᱟ᱾ ᱱᱤᱨᱢᱚᱞ ᱢᱩᱨᱢᱩ ᱫᱚ ᱟᱹᱫᱤᱵᱟᱹᱥᱤ ᱥᱚᱢᱟᱡᱽ ᱨᱮᱱ ᱢᱤᱫᱴᱮᱱ ᱠᱚᱲᱟ ᱠᱟᱱᱟᱭ, ᱟᱹᱫᱤᱵᱟᱹᱥᱤ ᱥᱚᱢᱟᱡᱽ ᱨᱮᱱ ᱦᱚᱯᱚᱱ ᱠᱟᱱᱟ᱾ ᱱᱚᱣᱟ ᱨᱮᱞᱤ ᱨᱮᱭ ᱥᱮᱞᱮᱫ ᱠᱟᱱᱟ ᱟᱨ ᱟᱭᱟᱜ ᱭᱳᱜᱽᱫᱟᱱᱮ ᱮᱢ ᱠᱟᱫᱟ᱾ ᱡᱟᱦᱟᱸ ᱦᱟᱹᱵᱤᱡ ᱛᱤᱱᱟᱹᱜ ᱦᱟᱹᱵᱤᱡ ᱥᱚᱯᱷᱚᱞᱛᱟ ᱧᱟᱢᱚᱜ ᱨᱮᱭᱟᱜ ᱠᱟᱛᱷᱟ ᱠᱟᱱᱟ, ᱩᱱᱟᱹᱜ ᱦᱟᱹᱵᱤᱡ ᱫᱚ ᱱᱚᱣᱟ ᱠᱟᱱᱟ, ᱛᱤᱱ ᱦᱟᱹᱵᱤᱡ ᱩᱱᱠᱩ ᱟᱠᱚᱣᱟᱜ ᱰᱤᱢᱟᱱᱰ ᱟᱹᱫᱤᱵᱟᱹᱥᱤ ᱵᱮᱱᱟᱜ ᱞᱟᱹᱜᱤᱫ ᱵᱟᱠᱚ ᱪᱟᱵᱟᱭᱟ, ᱡᱷᱟᱲᱠᱷᱚᱸᱰ ᱟᱥᱟᱢ ᱨᱮᱭᱟᱜ ᱚᱠᱟ ᱯᱨᱚᱵᱨᱤᱛᱤ ᱢᱮᱱᱟᱜ ᱛᱟᱠᱚᱣᱟ, ᱢᱟᱱᱥᱤᱠᱛᱟ ᱢᱮᱱᱟᱜ ᱛᱟᱠᱚᱣᱟ, ᱚᱱᱟ ᱵᱟᱠᱚ ᱪᱟᱵᱟᱭᱟ, ᱩᱱ ᱦᱟᱹᱵᱤᱡ ᱟᱹᱫᱤᱵᱟᱹᱥᱤ ᱯᱟᱦᱴᱟ ᱥᱮᱫ ᱠᱷᱚᱱ ᱞᱟᱜᱟᱛᱟᱨ ᱱᱚᱝᱠᱟᱱᱟᱜ ᱵᱤᱨᱳᱫᱷ ᱯᱨᱚᱫᱚᱨᱥᱚᱱ ᱦᱩᱭᱩᱜᱼᱟ᱾ ᱟᱨ ᱢᱮᱱᱟᱠᱚ, ᱡᱤᱱᱫᱟ ᱦᱳᱱᱮ ᱠᱮ ᱞᱤᱭᱮ ᱥᱟᱵᱩᱛ ᱫᱮᱱᱟ ᱯᱟᱲᱛᱟ ᱦᱟᱭ, ᱠᱤᱭᱩᱸᱠᱤ ᱢᱩᱨᱫᱟ ᱛᱚ ᱡᱚᱞᱫᱷᱟᱨᱟ ᱠᱮ ᱥᱟᱛᱷ ᱦᱟᱢᱮᱥᱟ ᱵᱟᱦᱟ ᱠᱟᱨᱛᱮ ᱦᱮᱸ᱾ ᱦᱮᱸ ᱥᱮ ᱵᱟᱝ? ᱡᱩᱫᱤ ᱡᱤᱣᱮᱫ ᱢᱮᱱᱟᱢ ᱠᱷᱟᱡ, ᱵᱟᱹᱲᱤᱡ ᱟᱜ ᱮᱢ ᱧᱮᱞ ᱴᱷᱤᱠᱮᱫ ᱠᱷᱟᱡ ᱨᱚᱲ ᱢᱮ, ᱟᱨ ᱢᱚᱡᱽ ᱟᱜ ᱮᱢ ᱧᱮᱞ ᱴᱷᱤᱠᱮᱫ ᱠᱷᱟᱡ ᱚᱱᱟ ᱦᱚᱸ ᱥᱟᱯᱳᱨᱴᱟᱢ᱾ ᱟᱫᱚ ᱡᱩᱫᱤ ᱤᱧᱤᱧ ᱧᱮᱞ ᱴᱷᱤᱠ ᱫᱟ ᱵᱚᱞᱮ ᱵᱟᱹᱲᱤᱡ ᱦᱩᱭᱩᱜ ᱠᱟᱱᱟ, ᱟᱨ ᱤᱧ ᱦᱚᱸ ᱪᱩᱯᱪᱟᱯ ᱤᱧ ᱛᱟᱦᱮᱱᱟ, ᱚᱱᱟ ᱨᱮᱭᱟᱜ ᱢᱚᱛᱞᱚᱵ ᱫᱚ ᱠᱟᱱᱟ ᱤᱧ ᱦᱚᱸᱧ ᱡᱤᱱᱫᱟ ᱞᱟᱥ ᱠᱟᱱᱟ, ᱡᱤᱣᱮᱫ ᱢᱟᱹᱲᱤ ᱠᱟᱹᱱᱟᱹᱧ᱾ ᱟᱫᱚ ᱚᱱᱟ ᱤᱭᱟᱹᱛᱮ ᱡᱟᱵᱟᱵ ᱫᱚ ᱩᱱ ᱦᱟᱹᱵᱤᱡ ᱮᱢᱚᱜ ᱨᱮᱜᱮ ᱞᱮ ᱛᱟᱦᱮᱱᱟ᱾ ᱟᱹᱫᱤᱵᱟᱹᱥᱤ ᱥᱚᱢᱟᱡᱽ ᱩᱱ ᱦᱟᱹᱵᱤᱡ ᱡᱟᱵᱟᱵ ᱮᱢᱚᱜ ᱨᱮᱜᱮ ᱛᱟᱦᱮᱱᱟ, ᱛᱤᱱ ᱦᱟᱹᱵᱤᱡ ᱫᱚ ᱠᱩᱲᱢᱤ ᱢᱟᱦᱟᱛᱚ ᱥᱚᱢᱟᱡᱽ ᱟᱹᱫᱤᱵᱟᱹᱥᱤ ᱵᱮᱱᱟᱜ ᱨᱮᱭᱟᱜ ᱪᱮᱥᱴᱟ ᱵᱟᱠᱚ ᱪᱟᱵᱟᱭᱟ᱾ ᱟᱪᱪᱷᱟ ᱫᱟ, ᱱᱤᱛᱚᱜ ᱮᱠᱮᱱ ᱱᱚᱣᱟ ᱥᱟᱱᱛᱟᱲ ᱯᱟᱨᱜᱟᱱᱟ ᱨᱮᱢ ᱧᱮᱞ ᱞᱮᱠᱷᱟᱱ, ᱮᱠᱮᱱ ᱱᱚᱰᱮ ᱱᱚᱣᱟ ᱯᱟᱹᱠᱩᱲ ᱡᱮᱞᱟ ᱨᱮᱜᱮ ᱱᱚᱣᱟ ᱩᱱᱠᱩ ᱠᱩᱲᱢᱤ ᱵᱤᱨᱳᱫᱷ ᱨᱮ ᱱᱚᱜᱼᱚᱭ ᱱᱚᱣᱟ ᱨᱮᱞᱤ ᱩᱰᱩᱠ ᱟᱠᱟᱱᱟ ᱥᱮ ᱱᱚᱣᱟ ᱧᱮᱞ ᱧᱟᱢᱚᱜᱚᱜ ᱠᱟᱱᱟ, ᱟᱨ ᱵᱟᱹᱠᱤ ᱮᱴᱟᱜ ᱡᱟᱭᱜᱟ ᱨᱮ ᱪᱮᱫᱟᱜ ᱵᱟᱝ ᱧᱮᱞ ᱧᱟᱢᱚᱜ ᱠᱟᱱᱟ? ᱛᱮᱦᱮᱧ ᱫᱚ ᱱᱚᱣᱟ ᱜᱮ ᱡᱚᱛᱚ ᱠᱷᱚᱱ ᱢᱟᱨᱟᱝ ᱥᱟᱣᱟᱞ ᱠᱟᱱᱟ, ᱵᱷᱟᱵᱽᱱᱟ ᱨᱮᱭᱟᱜ ᱠᱟᱛᱷᱟ ᱠᱟᱱᱟ᱾ ᱛᱮᱦᱮᱧ ᱮᱠᱮᱱ ᱵᱷᱚᱜᱚᱵᱚᱱᱯᱩᱨ ᱢᱚᱛᱚ ᱨᱮ ᱨᱮᱞᱤ ᱡᱟᱹᱨᱩᱲ ᱫᱚ ᱵᱟᱝ ᱠᱟᱱᱟ, ᱮᱠᱮᱱ ᱯᱟᱹᱠᱩᱲ ᱢᱚᱛᱚ ᱨᱮ ᱨᱮᱞᱤ ᱫᱚᱦᱚᱭ ᱫᱚ ᱡᱟᱹᱨᱩᱲ ᱫᱚ ᱵᱟᱹᱱᱩᱜᱼᱟ᱾ ᱥᱟᱱᱛᱟᱲ ᱯᱟᱨᱜᱟᱱᱟ ᱨᱮᱭᱟᱜ ᱢᱤᱢᱤᱫ ᱠᱚᱱᱟ ᱨᱮ ᱱᱚᱣᱟ ᱨᱮᱭᱟᱜ ᱨᱮᱞᱤ ᱦᱩᱭᱩᱜ ᱡᱟᱹᱨᱩᱲ ᱠᱟᱱᱟ᱾ ᱟᱯᱮ ᱯᱮ ᱧᱮᱞᱟ ᱥᱟᱱᱛᱟᱲ ᱯᱟᱨᱜᱟᱱᱟ ᱨᱮ ᱡᱟᱦᱟᱸ ᱨᱮ ᱯᱷᱩᱴᱵᱚᱞ ᱢᱮᱪ ᱦᱩᱭᱩᱜᱼᱟ, ᱠᱟᱲᱟ ᱨᱚᱯᱚᱜ ᱦᱩᱭᱩᱜᱼᱟ, ᱢᱮᱞᱟ ᱴᱷᱮᱞᱟ ᱦᱩᱭᱩᱜᱼᱟ, ᱴᱩᱸᱜᱩᱫ ᱴᱩᱸᱜᱩᱫ ᱦᱟᱡᱟᱨ ᱦᱟᱡᱟᱨ ᱜᱟᱫᱮᱞ ᱜᱟᱫᱮᱞ ᱦᱚᱲ ᱠᱚ ᱡᱟᱨᱣᱟᱜᱼᱟ᱾ ᱢᱮᱱᱠᱷᱟᱱ ᱦᱚᱠ ᱟᱨ ᱚᱫᱷᱤᱠᱟᱨ ᱨᱮᱭᱟᱜ ᱞᱟᱹᱲᱦᱟᱹᱭ ᱛᱤᱱᱨᱮ ᱮᱦᱚᱵᱚᱜᱼᱟ, ᱩᱱ ᱡᱚᱠᱷᱚᱡ ᱮᱠᱟᱞ ᱜᱮ ᱦᱚᱲ ᱵᱟᱠᱚ ᱩᱰᱩᱠᱚᱜᱼᱟ, ᱮᱠᱟᱞ ᱜᱮ ᱵᱟᱠᱚ ᱚᱯᱥᱚᱨᱚᱜᱼᱟ᱾ ᱟᱫᱚ ᱱᱚᱣᱟ ᱫᱚ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱛᱮᱦᱮᱧ ᱮᱦᱚᱵ ᱱᱟ, ᱚᱱᱟ ᱤᱭᱟᱹᱛᱮ ᱵᱟᱫ ᱵᱟᱹᱠᱤ ᱦᱚᱲ ᱴᱷᱮᱱ ᱦᱚᱸ ᱱᱮᱦᱚᱨ ᱛᱟᱦᱮᱱᱟ, ᱟᱯᱮ ᱥᱟᱱᱟᱢ ᱠᱚ ᱟᱯᱟᱱ ᱟᱹᱯᱤᱱ ᱡᱟᱭᱜᱟ ᱨᱮ ᱱᱚᱝᱠᱟᱱ ᱞᱟᱹᱴᱩ ᱞᱟᱹᱴᱩ ᱨᱮᱞᱤ ᱫᱚᱦᱚᱭ ᱯᱮ ᱟᱨ ᱠᱩᱲᱢᱤ ᱵᱤᱨᱳᱫᱷ ᱨᱮᱭᱟᱜ ᱚᱠᱟ ᱟᱠᱨᱳᱥ ᱠᱟᱱᱟ, ᱟᱯᱮ ᱥᱚᱫᱚᱨ ᱛᱟᱯᱮ᱾ ᱡᱟᱹᱨᱩᱲ ᱯᱟᱲᱟᱜ ᱠᱷᱟᱡ ᱟᱞᱮ ᱦᱚᱸᱞᱮ ᱦᱮᱡ ᱫᱟᱲᱮᱭᱟᱜᱼᱟ᱾ ᱴᱷᱤᱠ ᱜᱮᱭᱟ, ᱟᱭᱢᱟ ᱟᱭᱢᱟ ᱥᱟᱨᱦᱟᱣ᱾ ᱱᱤᱨᱢᱚᱞ ᱫᱟ ᱴᱷᱮᱱ ᱜᱟᱞᱢᱟᱨᱟᱣ ᱠᱟᱛᱮ ᱟᱹᱰᱤ ᱟᱭᱟᱜ ᱫᱟᱢᱟᱱᱟᱜ ᱠᱟᱛᱷᱟᱭ ᱫᱚᱦᱚ ᱠᱮᱫᱟ, ᱚᱱᱟ ᱞᱟᱹᱜᱤᱫ ᱛᱮ ᱱᱤᱨᱢᱚᱞ ᱫᱟ ᱟᱹᱰᱤ ᱟᱹᱰᱤ ᱥᱟᱨᱦᱟᱣ᱾ ᱛᱚᱵᱮ ᱛᱮᱦᱮᱧᱟᱜ ᱵᱷᱤᱰᱤᱭᱳ ᱫᱚ ᱱᱮᱜᱼᱮ ᱱᱤᱱᱟᱹᱜ ᱦᱟᱹᱨᱤᱡ ᱜᱮ ᱛᱟᱦᱮᱸ ᱠᱟᱱᱟ᱾ ᱟᱨ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱫᱟ, ᱫᱟᱭᱟ ᱠᱟᱛᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱡᱟᱦᱟᱱᱟᱜ ᱠᱩᱞᱤ ᱨᱮ ᱡᱟᱦᱟᱱᱟᱜ ᱟᱨᱦᱚᱸ ᱢᱮᱱᱟᱜ ᱠᱷᱟᱡ, ᱛᱚᱵᱮ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱢᱟ ᱛᱮᱦᱮᱧ ᱫᱚ ᱤᱱᱟᱹᱜ ᱜᱮ᱾ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾